ᱢᱟ ᱡᱚᱦᱟᱨ᱾ ᱱᱤᱛᱚᱜ ᱫᱚ ᱟᱨ ᱢᱤᱫᱴᱟᱝ ᱚᱱᱚᱬᱦᱮ, ᱱᱤᱯᱮᱱ ᱪᱚᱱᱫᱨᱚ ᱢᱟᱱᱰᱤᱭᱟᱜ ᱚᱞ, ᱦᱟᱭ ᱨᱮ ᱦᱩᱞ᱾ ᱮᱱ ᱥᱤ ᱢᱟᱱᱰᱤ ᱪᱮᱫ ᱞᱮᱠᱟ ᱠᱟᱛᱮ ᱚᱱᱚᱬᱦᱮ ᱚᱞ ᱫᱟᱭ, ᱫᱮᱞᱟ ᱚᱱᱟ ᱜᱮ ᱠᱟᱹᱴᱤᱡ ᱵᱚᱱ ᱧᱮᱞ ᱞᱮᱜᱮ᱾ ᱞᱟᱹᱭᱫᱟᱭ, ᱨᱟᱵᱟᱝ ᱡᱟᱞᱟ ᱡᱮᱰᱮᱨᱚᱜ ᱠᱟᱱᱟᱭ ᱦᱩᱞ ᱛᱟᱵᱮᱨ ᱥᱤᱛᱩᱝ ᱨᱮ᱾ ᱫᱟᱹᱨᱭᱟᱹ ᱡᱟᱹᱠᱤᱴ ᱛᱮᱦᱚᱸ ᱵᱟᱭ ᱫᱟᱲᱮᱭᱟᱜ ᱠᱟᱱᱟ ᱥᱟᱦᱟ ᱨᱟᱵᱟᱝ ᱦᱚᱲᱢᱚ ᱠᱷᱚᱱ᱾ ᱜᱷᱟᱸᱡᱽᱞᱚᱝ ᱯᱟᱨᱠᱚᱢ ᱨᱮ ᱠᱩᱠᱩᱡ ᱟᱠᱟᱱᱟ ᱦᱩᱞᱟᱜ ᱦᱚᱲᱢᱚ᱾ ᱛᱮᱧ ᱵᱟᱲᱟᱭ ᱦᱩᱞᱜᱟᱹᱨᱭᱟᱹ ᱵᱟᱝᱛᱮ ᱡᱚᱯᱚᱜᱚᱜ ᱠᱟᱱ ᱛᱟᱭᱟ ᱦᱚᱲᱢᱚ ᱫᱷᱩᱲᱤ ᱫᱷᱟᱹᱨᱛᱤ ᱨᱮ ᱵᱟᱹᱭ ᱵᱟᱹᱭ ᱛᱮ᱾ ᱠᱷᱮᱪᱚ ᱵᱩᱪᱟᱹ ᱯᱟᱨᱠᱚᱢ ᱠᱚᱴᱷᱮ ᱨᱮ ᱱᱤᱛ ᱦᱚᱸ ᱢᱮᱱᱟᱜ ᱜᱮᱭᱟ ᱱᱤᱥᱟᱹᱱ ᱫᱷᱩᱲᱤ ᱰᱤᱜᱽᱞᱟᱹᱣ ᱠᱟᱨᱫᱷᱟᱹᱱᱤ ᱯᱟᱸᱪ᱾ ᱡᱩᱣᱟᱹᱱ ᱠᱚᱲᱟᱢ ᱚᱥᱟᱨ ᱛᱮ ᱠᱷᱟᱴᱚ ᱤᱫᱤᱜ ᱠᱟᱱᱛᱮ ᱵᱟᱝᱜᱮ ᱚᱴᱟᱜᱚᱜ ᱠᱟᱱᱟ ᱚᱱᱟ ᱥᱟᱠᱟᱢ, ᱡᱟᱦᱟᱸ ᱨᱮ ᱠᱷᱚᱫᱟ ᱢᱮᱱᱟᱜ ᱫᱤᱥᱚᱢ ᱫᱩᱞ ᱫᱩᱞᱟᱹᱣ ᱱᱟᱜᱟᱢ᱾ ᱨᱟᱵᱚᱲ ᱛᱮ ᱡᱟᱨᱠᱷᱟᱨ ᱦᱚᱲᱢᱚ ᱨᱮ ᱥᱟᱥᱚᱱᱤᱭᱟᱹᱭ ᱫᱷᱩᱨᱟᱹᱣ ᱟᱠᱟᱱᱟᱭ ᱡᱚᱲᱫᱷᱮ ᱮᱱᱴᱤᱥᱮᱯᱴᱤᱠ ᱢᱚᱦᱞᱚᱢ, ᱦᱚᱨᱚᱜ ᱟᱭ ᱠᱟᱱᱟᱭ ᱢᱮᱲᱦᱮᱫ ᱠᱮᱴᱮᱡ ᱡᱟᱢᱟ ᱮᱠᱴ᱾ ᱮᱱᱦᱚᱸ ᱫᱤᱱᱟᱹᱢ ᱜᱮ ᱠᱷᱟᱞ ᱦᱚᱪᱚᱜ ᱠᱟᱱᱟ, ᱮᱱᱦᱚᱸ ᱫᱤᱱᱟᱹᱢ ᱜᱮ ᱠᱷᱟᱞ ᱦᱚᱪᱚᱜ ᱠᱟᱱᱟ ᱥᱚᱥᱚᱱᱚᱜ ᱨᱮᱭᱟᱜ ᱨᱟᱵᱚᱲ ᱨᱟᱢᱟ ᱴᱷᱮᱱ, ᱥᱚᱥᱚᱱᱚᱜ ᱨᱮᱭᱟᱜ ᱨᱟᱵᱚᱲ ᱨᱟᱢᱟ ᱴᱷᱮᱱ᱾ ᱴᱟᱴᱠᱟ ᱜᱮ ᱛᱮᱦᱮᱧ ᱡᱩᱫᱤ ᱱᱚᱣᱟ ᱠᱚᱵᱤᱛᱟ ᱢᱤᱫᱴᱟᱝ ᱯᱟᱴᱷᱚᱠᱮ ᱯᱟᱲᱦᱟᱣᱟ, ᱥᱟᱹᱨᱤ ᱥᱟᱹᱨᱤ ᱜᱮ ᱚᱠᱟ ᱦᱚᱸ ᱠᱷᱤᱵᱚᱠ ᱵᱟᱭ ᱧᱟᱢ ᱫᱟᱲᱮᱭᱟᱜᱼᱟ᱾ ᱪᱮᱫ ᱮ ᱚᱞ ᱠᱮᱫᱟ ᱚᱱᱚᱬᱦᱤᱭᱟᱹ? ᱨᱟᱵᱟᱝ ᱡᱟᱞᱟ ᱡᱮᱨᱮᱲᱚᱜ ᱠᱟᱱᱟᱭ ᱦᱩᱞ ᱛᱟᱵᱮᱨ ᱥᱤᱛᱩᱝ ᱨᱮ᱾ ᱪᱮᱫ ᱱᱚᱣᱟ ᱠᱳᱱᱳ ᱠᱟᱛᱷᱟ ᱦᱩᱭ ᱞᱮᱱᱟ ᱭᱟ? ᱱᱚᱝᱠᱟ ᱦᱚᱸ ᱚᱱᱚᱬᱦᱮ ᱦᱩᱭᱩᱜᱼᱟ ᱠᱤ? ᱜᱷᱟᱸᱡᱽᱞᱚᱝ ᱯᱟᱨᱠᱚᱢ ᱨᱮ ᱠᱩᱠᱩᱡ ᱟᱠᱟᱱᱟ ᱦᱩᱞᱟᱜ ᱦᱚᱲᱢᱚ᱾ ᱛᱮᱧ ᱵᱟᱲᱟᱭ ᱦᱩᱞᱜᱟᱹᱨᱭᱟᱹ ᱵᱟᱝᱛᱮ ᱡᱚᱯᱚᱜᱚᱜ ᱠᱟᱱ ᱛᱟᱭᱟ ᱦᱚᱲᱢᱚ ᱫᱷᱩᱲᱤ ᱫᱷᱟᱹᱨᱛᱤ ᱨᱮ ᱵᱟᱹᱭ ᱵᱟᱹᱭ ᱛᱮ᱾ ᱱᱚᱜᱼᱚ ᱱᱚᱝᱠᱟᱱ ᱦᱟᱦᱟᱲᱟ ᱜᱟᱵᱟᱱ ᱢᱤᱫᱴᱟᱝ ᱚᱱᱚᱬᱦᱮ᱾ ᱮᱠᱷᱚᱱ ᱚᱱᱟ ᱨᱮᱱᱟᱜ ᱵᱮᱠᱠᱷᱟ ᱠᱟᱹᱴᱤᱡ ᱵᱚᱱ ᱟᱸᱡᱚᱢ ᱞᱮᱜᱮ᱾ ᱦᱟᱭ ᱨᱮ ᱦᱩᱞ᱾ ᱟᱥᱚᱞᱮ ᱱᱚᱣᱟ ᱦᱩᱞ ᱢᱟᱱᱮ ᱵᱤᱯᱞᱚᱵ, ᱱᱚᱣᱟ ᱢᱤᱫ ᱦᱚᱲᱟᱜ ᱧᱩᱛᱩᱢ ᱠᱟᱱᱟ᱾ ᱢᱤᱫᱴᱟᱝ ᱦᱩᱞᱜᱟᱹᱨᱤᱭᱟᱹᱣᱟᱜ ᱧᱩᱛᱩᱢ ᱦᱩᱞ᱾ ᱵᱤᱯᱞᱚᱵ ᱫᱚ ᱢᱤᱫᱴᱟᱝ ᱪᱩᱨᱤᱛ ᱥᱮ ᱢᱟᱹᱱᱢᱤ ᱞᱮᱠᱟᱛᱮ ᱥᱚᱫᱚᱨ ᱟᱠᱟᱱᱟ᱾ ᱢᱟᱹᱱᱢᱤ ᱞᱮᱠᱟᱜᱮ ᱦᱩᱞ ᱦᱚᱸ ᱨᱟᱵᱟᱝ ᱮ ᱠᱟᱱᱟ, ᱪᱮᱫᱟᱜ ᱥᱮ ᱞᱟᱹᱲᱦᱟᱹᱭ ᱜᱚᱰᱟ ᱨᱮᱭᱟᱜ ᱡᱟᱦᱟᱸ ᱛᱟᱯ ᱩᱛᱛᱟᱯ, ᱡᱟᱦᱟᱸ ᱞᱚᱞᱚ, ᱫᱤᱱᱟᱹᱢ ᱜᱮ ᱡᱟᱦᱟᱸ ᱟᱭᱟᱜ ᱩᱯᱨᱩᱢ ᱠᱟᱱ ᱛᱟᱭᱟ, ᱦᱩᱞ ᱞᱟᱹᱭ ᱥᱟᱶ ᱥᱟᱶ ᱛᱮᱜᱮ ᱢᱤᱫᱴᱟᱝ ᱟᱸᱫᱳᱲ ᱨᱮᱱᱟᱜ ᱮᱞᱟᱝ ᱟᱭᱟᱜ ᱦᱚᱲᱢᱚ ᱨᱮ ᱜᱟᱭᱜᱚᱢ ᱟᱹᱪᱩᱨᱚᱜᱼᱟ᱾ ᱚᱱᱟ ᱟᱭᱟᱜ ᱟᱸᱫᱳᱲ ᱵᱟᱹᱱᱩᱜ ᱟᱹᱱᱤᱡ, ᱟᱭᱟᱜ ᱦᱚᱲᱢᱚ ᱠᱷᱚᱱ ᱚᱱᱟ ᱵᱟᱹᱭ ᱵᱟᱹᱭ ᱛᱮ ᱥᱟᱦᱟ ᱟᱠᱟᱱᱟ᱾ ᱠᱷᱟᱱ ᱟᱵᱚᱨᱮᱱ ᱦᱚᱲ ᱠᱚ ᱪᱮᱫ ᱠᱚ ᱪᱤᱠᱟᱹᱭᱮᱫᱟ? ᱦᱟᱸᱰᱮ ᱱᱟᱰᱮ ᱰᱮᱯᱩᱴᱮᱥᱚᱱ ᱠᱚᱵᱚᱱ ᱮᱢ ᱵᱟᱲᱟᱭᱮᱫᱟ, ᱵᱤᱠᱠᱷᱳᱵ ᱥᱚᱢᱟᱵᱮᱥ ᱵᱚᱱ ᱠᱚᱨᱟᱣ ᱮᱫᱟ, ᱢᱮᱱᱠᱷᱟᱱ ᱵᱤᱯᱞᱚᱵ ᱡᱟᱦᱟᱸ ᱠᱚ ᱢᱮᱱᱟ, ᱢᱤᱫᱴᱟᱝ ᱯᱚᱨᱤᱵᱚᱨᱛᱚᱱ, ᱟᱢᱩᱞ ᱯᱚᱨᱤᱵᱚᱨᱛᱚᱱ, ᱱᱚᱜᱼᱚ ᱱᱚᱝᱠᱟᱱ ᱵᱷᱟᱵᱽᱱᱟ ᱟᱛᱮ ᱡᱟᱦᱟᱸ ᱞᱟᱹᱲᱦᱟᱹᱭ, ᱱᱚᱣᱟ ᱵᱟᱝ ᱠᱷᱟᱹᱛᱤᱨ ᱛᱮ ᱦᱩᱞ ᱛᱮᱦᱮᱧ ᱨᱮᱭᱟᱲᱮ ᱠᱟᱱᱟ᱾ ᱦᱟᱸᱰᱮ ᱱᱟᱰᱮ ᱫᱩᱲᱩᱵ ᱟᱠᱟᱱᱟᱭ᱾ ᱱᱩᱱᱟᱹᱜ ᱨᱮᱭᱟᱲᱮ ᱠᱟᱱᱟ ᱡᱮ ᱠᱟᱛᱷᱟᱡ, ᱢᱟᱱᱮ, ᱦᱚᱸᱜᱼᱚᱭ ᱡᱮ ᱞᱟᱹᱭ ᱫᱟᱭ ᱥᱮ ᱡᱟᱹᱠᱤᱴ, ᱫᱟᱹᱨᱭᱟᱹ ᱡᱟᱹᱠᱤᱴ ᱛᱮᱦᱚᱸ ᱵᱟᱭ ᱫᱟᱲᱮᱭᱟᱜ ᱠᱟᱱᱟ ᱥᱟᱦᱟ ᱨᱟᱵᱟᱝ ᱦᱚᱲᱢᱚ ᱠᱷᱚᱱ᱾ ᱟᱫᱚ ᱚᱱᱟ ᱠᱚᱨᱮ ᱥᱮᱴᱮᱨ ᱠᱟᱛᱮ ᱚᱱᱟ ᱛᱟᱯ ᱩᱛᱛᱟᱯ ᱟᱹᱭᱠᱟᱹᱣ ᱥᱟᱱᱟᱭᱮ ᱠᱟᱱᱟ, ᱵᱟᱧᱪᱟᱣ ᱥᱟᱱᱟᱭᱮ ᱠᱟᱱᱟ ᱟᱡ ᱦᱚᱸ᱾ ᱢᱮᱱᱠᱷᱟᱱ ᱰᱮᱯᱩᱴᱮᱥᱚᱱ ᱠᱚᱨᱮ ᱛᱷᱟᱨᱮ ᱛᱷᱟᱨ ᱦᱚᱲ ᱠᱚ ᱫᱩᱲᱩᱵ ᱠᱚᱜᱼᱟ, ᱚᱱᱟᱜᱮ ᱱᱚᱰᱮ ᱫᱚ ᱛᱟᱵᱮᱨ ᱥᱤᱛᱩᱝ᱾ ᱛᱷᱟᱨᱮ ᱛᱷᱟᱨ ᱡᱟᱦᱟᱸ ᱞᱮᱠᱟ ᱦᱚᱲ ᱠᱚ ᱫᱩᱲᱩᱵ ᱟᱠᱟᱱᱟ, ᱚᱱᱟᱜᱮ ᱱᱚᱰᱮ ᱚᱱᱚᱬᱦᱤᱭᱟᱹᱭ ᱢᱮᱱᱫᱟ ᱡᱮ ᱠᱟᱛᱷᱟᱡ ᱱᱚᱣᱟ ᱫᱚ ᱛᱟᱵᱮᱨ ᱥᱤᱛᱩᱝ ᱠᱟᱱᱟ, ᱚᱱᱟ ᱨᱮᱜᱮ ᱦᱩᱞ ᱫᱚᱭ ᱡᱮᱰᱮᱨᱚᱜ ᱠᱟᱱᱟ᱾ ᱚᱸᱰᱮ ᱜᱮ ᱦᱩᱞ ᱫᱚᱭ ᱡᱮᱰᱮᱨᱚᱜ ᱠᱟᱱᱟ᱾ ᱫᱟᱹᱨᱭᱟᱹ ᱡᱟᱹᱠᱤᱴ ᱛᱮᱦᱚᱸ ᱨᱟᱵᱟᱝ ᱵᱟᱝ ᱥᱟᱦᱟᱜ ᱠᱟᱱᱟ, ᱨᱟᱵᱟᱝ ᱦᱚᱲᱢᱚ ᱠᱷᱚᱱ ᱱᱚᱰᱮ ᱧᱮᱞ ᱟᱠᱟᱱᱟ, ᱨᱮᱞ ᱨᱳᱠᱳ ᱞᱮᱠᱟᱱᱟᱜ ᱟᱸᱫᱳᱲ ᱛᱮᱭᱟᱨ ᱟᱠᱟᱱᱟ᱾ ᱚᱱᱟᱜᱮ ᱱᱚᱰᱮ ᱫᱚ ᱫᱟᱹᱨᱭᱟᱹ ᱡᱟᱹᱠᱤᱴ ᱢᱮᱱ, ᱫᱟᱹᱨᱭᱟᱹ ᱡᱟᱹᱠᱤᱴ᱾ ᱢᱮᱱᱠᱷᱟᱱ ᱨᱮᱞ ᱨᱳᱠᱳ, ᱰᱟᱦᱟᱨ ᱡᱟᱸᱜᱮ ᱞᱮᱠᱟᱱᱟᱜ ᱠᱟᱹᱢᱤ ᱠᱚᱦᱚᱸ ᱡᱚᱛᱷᱟᱛ ᱨᱮᱡᱟᱞᱴ ᱵᱟᱭ ᱟᱹᱜᱩ ᱫᱟᱲᱮ ᱠᱟᱣᱫᱟ, ᱚᱱᱟᱛᱮ ᱦᱩᱞ ᱫᱚ ᱨᱟᱵᱟᱝ ᱮ ᱠᱟᱱ ᱜᱮᱭᱟ᱾ ᱢᱤᱫᱴᱟᱝ ᱡᱚᱥ ᱥᱟᱢᱟᱝ ᱠᱟᱛᱮ ᱡᱚᱠᱷᱚᱱ ᱵᱚᱱ ᱨᱮᱞ ᱨᱳᱠᱳᱭᱮᱫᱟ, ᱚᱱᱟᱨᱮ ᱡᱚᱠᱷᱚᱱ ᱨᱮᱡᱟᱞᱴ ᱵᱟᱢ ᱧᱟᱢᱟ, ᱦᱩᱞᱮ ᱨᱟᱵᱟᱝᱮ ᱠᱟᱱᱟ᱾ ᱪᱮᱫᱟᱜ? ᱦᱩᱞᱟᱜ ᱫᱚ ᱞᱚᱞᱚ ᱩᱨᱜᱩᱢ ᱥᱟᱞᱟᱜ ᱥᱟᱹᱜᱟᱹᱭ ᱛᱟᱭ᱾ ᱟᱸᱫᱳᱲ ᱨᱮᱭᱟᱜ ᱮᱞᱟᱝ ᱵᱟᱭ ᱧᱟᱢᱮᱫ ᱦᱚᱛᱮᱛᱮ ᱦᱩᱞ ᱫᱚ ᱨᱟᱵᱟᱝ ᱛᱮ ᱠᱩᱠᱩᱡ ᱟᱠᱟᱱᱟᱭ ᱜᱷᱟᱸᱡᱽᱞᱚᱝ ᱯᱟᱨᱠᱚᱢ ᱨᱮ᱾ ᱜᱷᱟᱸᱡᱽᱞᱚᱝ ᱯᱟᱨᱠᱚᱢ ᱢᱮᱱ ᱨᱮᱭᱟᱜ ᱠᱟᱨᱚᱱ ᱫᱚ ᱱᱚᱣᱟ ᱜᱮ ᱡᱮ ᱦᱩᱞ ᱫᱚ ᱟᱹᱰᱤ ᱚᱱᱦᱮᱲᱟ ᱨᱮ ᱢᱮᱱᱟᱭᱟ, ᱟᱹᱰᱤ ᱚᱱᱦᱮᱲᱟ ᱨᱮ ᱢᱮᱱᱟᱭᱟ᱾ ᱡᱟᱦᱟᱸ ᱞᱮᱠᱟ ᱦᱟᱲᱟᱢ ᱵᱩᱰᱷᱤ ᱠᱚ ᱜᱷᱟᱸᱡᱽᱞᱚᱝ ᱯᱟᱨᱠᱚᱢ ᱨᱮᱠᱚ ᱜᱤᱛᱤᱡ ᱜᱤᱰᱤ ᱠᱟᱠᱚᱣᱟ, ᱛᱮᱦᱮᱧ ᱫᱟᱲᱢᱟᱠᱟᱲ ᱡᱩᱣᱟᱹᱱ ᱠᱚᱲᱟ ᱩᱱᱤ ᱦᱩᱞ ᱚᱱᱠᱟ ᱜᱮ ᱛᱮᱦᱮᱧ ᱜᱤᱛᱤᱡ ᱜᱤᱰᱤ ᱠᱟᱱᱟ, ᱚᱱᱦᱮᱲᱟ ᱧᱚᱜ᱾ ᱛᱮᱧ ᱵᱟᱰᱟᱭ ᱦᱩᱞᱜᱟᱹᱨᱤᱭᱟᱹ ᱵᱟᱝᱛᱮ, ᱚᱨᱛᱷᱟᱛ ᱥᱚᱴᱷᱤᱠ ᱱᱮᱛᱨᱤᱛᱛᱚ, ᱡᱟᱦᱟᱸᱭ ᱫᱚ ᱯᱟᱨᱠᱚᱢ ᱟᱹᱰᱤ ᱢᱚᱡᱽ ᱠᱚ ᱛᱮᱧ ᱫᱟᱲᱮᱭᱟᱜᱼᱟ᱾ ᱱᱚᱰᱮ ᱵᱟᱰᱚᱦᱤ ᱢᱟᱱᱮ ᱦᱩᱭᱩᱜ ᱠᱟᱱᱟ ᱱᱚᱣᱟ ᱜᱮ, ᱡᱟᱦᱟᱸᱭ ᱫᱚ ᱟᱹᱰᱤ ᱪᱮᱦᱨᱟ ᱠᱟᱛᱮ ᱱᱮᱛᱨᱤᱛᱛᱚ ᱠᱚ ᱮᱢ ᱫᱟᱲᱮᱭᱟᱜᱼᱟ᱾ ᱱᱮᱛᱨᱤᱛᱛᱚ ᱨᱮᱱᱟᱜ ᱚᱵᱷᱟᱵᱽ ᱦᱚᱛᱮᱛᱮ ᱦᱩᱞ ᱥᱚᱴᱷᱤᱠ ᱡᱚᱛᱚᱱ ᱵᱟᱭ ᱧᱟᱢᱮᱫ ᱛᱮ ᱵᱟᱹᱭ ᱵᱟᱹᱭ ᱛᱮ ᱥᱮᱨ ᱪᱟᱣᱞᱮ ᱪᱟᱵᱟ ᱦᱤᱡᱩᱜ ᱠᱟᱱ ᱛᱟᱭᱟ᱾ ᱛᱤᱱᱟᱹᱜ ᱦᱟᱦᱟᱲᱟ ᱢᱤᱫᱴᱟᱝ ᱵᱷᱟᱵᱽᱱᱟ᱾ ᱠᱟᱨᱚᱱ ᱥᱟᱨᱟᱫᱤᱱ ᱫᱚ ᱦᱚᱲ ᱵᱟᱠᱚ ᱩᱢᱡᱷᱟᱹᱜᱼᱟ, ᱢᱤᱫ ᱫᱷᱟᱣ ᱜᱮ ᱦᱚᱲ ᱠᱚ ᱩᱢᱡᱷᱟᱹᱜᱼᱟ ᱟᱢᱟᱜ ᱟᱹᱭᱩᱨ ᱛᱮ᱾ ᱵᱟᱹᱭ ᱵᱟᱹᱭ ᱛᱮ, ᱵᱟᱹᱭ ᱵᱟᱹᱭ ᱛᱮ ᱚᱱᱟ ᱥᱚᱴᱷᱤᱠ ᱥᱤᱫᱽᱫᱷᱟᱱᱛᱚ ᱚᱠᱛᱚ ᱨᱮ ᱱᱮᱛᱨᱤᱛᱛᱚᱣᱟᱜ ᱡᱩᱫᱤ ᱵᱟᱝ ᱛᱟᱦᱮᱱᱟ, ᱟᱨ ᱩᱱᱤ ᱱᱮᱛᱨᱤᱛᱛᱚ ᱛᱮᱦᱮᱧ ᱡᱩᱫᱤ ᱵᱟᱭ ᱛᱟᱦᱮᱱᱟ, ᱛᱟᱦᱞᱮ ᱠᱷᱟᱱ ᱠᱤᱱᱛᱩ ᱦᱚᱲᱮᱢ ᱟᱫ ᱠᱚᱣᱟ᱾ ᱠᱷᱟᱱ ᱱᱚᱣᱟ ᱡᱟᱭᱜᱟ ᱨᱮᱜᱮ ᱢᱤᱫᱴᱟᱝ ᱟᱯᱥᱳᱥ ᱠᱟᱛᱮ ᱱᱩᱭᱮ ᱢᱮᱱᱫᱟ, ᱟᱭᱟᱜ ᱚᱠᱛᱚ ᱦᱚᱸ ᱠᱤᱱᱛᱩ ᱪᱟᱵᱟ ᱦᱤᱡᱩᱜ ᱠᱟᱱ ᱛᱟᱭᱟ, ᱥᱮᱨ ᱪᱟᱣᱞᱮ ᱪᱟᱵᱟ ᱦᱤᱡᱩᱜ ᱠᱟᱱ ᱛᱟᱭᱟ, ᱢᱮᱱᱠᱷᱟᱱ ᱚᱱᱟ ᱠᱷᱮᱪᱚ ᱵᱩᱪᱟᱹ ᱯᱟᱨᱠᱚᱢ ᱠᱚᱴᱷᱮ ᱨᱮ ᱫᱤᱥᱚᱢ ᱫᱩᱞ ᱫᱩᱞᱟᱹᱣ ᱱᱟᱜᱟᱢ ᱨᱮᱭᱟᱜ ᱯᱟᱸᱪ ᱠᱷᱚᱫᱟ ᱢᱮᱱᱟᱜᱼᱟ᱾ ᱚᱱᱟ ᱯᱟᱨᱠᱚᱢ ᱨᱮᱜᱮ ᱢᱤᱢᱤᱫᱴᱟᱝ ᱠᱚᱴᱷᱮ ᱫᱚ ᱯᱟᱸᱪ ᱠᱟᱱᱟ, ᱯᱟᱸᱡᱟ ᱠᱟᱱᱟ᱾ ᱱᱚᱰᱮ ᱫᱚ ᱯᱟᱨᱠᱚᱢ ᱠᱚᱴᱷᱮ ᱜᱮ ᱡᱟᱸᱜᱟ ᱠᱟᱱᱟ᱾ ᱡᱩᱣᱟᱹᱱ ᱠᱚ ᱪᱮᱫᱟᱜ ᱪᱚ ᱦᱚᱠ ᱟᱹᱭᱫᱟᱹᱨ ᱨᱮᱭᱟᱜ ᱞᱟᱹᱲᱦᱟᱹᱭ ᱠᱷᱚᱱ ᱥᱟᱺᱜᱤᱧ ᱥᱟᱺᱜᱤᱧ ᱠᱚ ᱛᱟᱦᱮᱱ ᱠᱟᱱᱟ᱾ ᱚᱱᱟᱛᱮ ᱚᱱᱚᱬᱦᱮ ᱨᱮ ᱚᱞ ᱟᱠᱟᱱᱟ, ᱡᱩᱣᱟᱹᱱ ᱠᱚᱲᱟᱢ ᱚᱥᱟᱨ ᱛᱮ ᱠᱷᱟᱴᱚ ᱤᱫᱤᱜ ᱠᱟᱱᱛᱮ, ᱠᱚᱲᱟᱢ ᱨᱮᱭᱟᱜ ᱚᱥᱟᱨ ᱠᱚᱢᱚᱜ ᱠᱟᱱᱛᱮ, ᱨᱟᱥᱴᱨᱚ ᱟᱹᱫᱤᱢ ᱥᱟᱱᱛᱟᱲ ᱠᱚᱣᱟᱜ ᱫᱤᱥᱚᱢ ᱫᱩᱞᱫᱩᱞᱟᱹᱣ ᱱᱟᱜᱟᱢ ᱥᱟᱠᱟᱢ ᱡᱟᱦᱟᱸᱭ ᱫᱟᱯᱟᱞ ᱫᱚᱦᱚ ᱟᱠᱟᱫᱟ, ᱚᱱᱟ ᱫᱚ ᱵᱟᱝ ᱯᱷᱩᱴᱮᱞᱚᱜ ᱠᱟᱱᱟ ᱱᱟᱜᱟᱢ ᱥᱟᱠᱟᱢ ᱨᱮ᱾ ᱵᱟᱵᱟ ᱛᱤᱞᱠᱟᱹ ᱢᱟᱹᱡᱷᱤ, ᱯᱷᱩᱞᱳ ᱡᱷᱟᱱᱚ ᱛᱟᱠᱚᱣᱟᱜ ᱱᱟᱜᱟᱢ ᱠᱟᱛᱷᱟ ᱨᱟᱥᱴᱨᱚᱭ ᱫᱟᱯᱟᱞ ᱤᱫᱤᱭᱮᱫᱟ ᱵᱟᱹᱭ ᱵᱟᱹᱭ ᱛᱮ᱾ ᱥᱤᱫᱩ ᱠᱟᱹᱱᱦᱩ ᱛᱟᱠᱚᱣᱟᱜ ᱦᱩᱞ ᱪᱮᱫ ᱞᱮᱠᱟ ᱠᱟᱛᱮ ᱪᱚ ᱟᱫ ᱤᱫᱤᱜ ᱠᱟᱱᱟ᱾ ᱱᱚᱣᱟ ᱦᱩᱞ ᱨᱮᱱᱟᱜ ᱡᱟᱦᱟᱸ ᱥᱟᱹᱨᱤ ᱠᱟᱛᱷᱟ, ᱛᱤᱱᱟᱹᱜ ᱦᱚᱲ ᱱᱚᱣᱟ ᱨᱮᱠᱚ ᱫᱟᱲᱮ ᱠᱟᱱᱟ, ᱪᱮᱫ ᱞᱮᱠᱟ ᱠᱟᱛᱮ ᱦᱩᱞ ᱥᱟᱯᱲᱟᱣ ᱞᱮᱱᱟ, ᱱᱚᱣᱟ ᱪᱮᱛᱟᱱ ᱨᱮ ᱨᱟᱥᱴᱨᱚ ᱟᱭᱟᱜ ᱡᱟᱦᱟᱸ ᱩᱭᱦᱟᱹᱨ ᱛᱟᱦᱮᱸ ᱠᱟᱱ, ᱫᱚᱨᱠᱟᱨ ᱛᱟᱦᱮᱸ ᱠᱟᱱ ᱛᱟᱭᱟ, ᱵᱚᱨᱚᱝ ᱱᱚᱣᱟᱭ ᱫᱟᱯᱟᱞ ᱤᱫᱤ ᱠᱟᱜ ᱠᱟᱱᱟ᱾ ᱱᱚᱣᱟ ᱠᱟᱛᱷᱟᱭ ᱢᱮᱱᱫᱟ᱾ ᱟᱫᱚ ᱛᱟᱦᱞᱮ ᱪᱮᱫ ᱮ ᱪᱤᱠᱟᱹᱭᱮᱫᱟ ᱨᱟᱥᱴᱨᱚ? ᱟᱹᱰᱤ ᱪᱮᱦᱨᱟ ᱠᱟᱛᱮ ᱱᱚᱰᱮ ᱚᱱᱚᱬᱦᱤᱭᱟᱹᱭ ᱢᱮᱱᱫᱟ, ᱞᱮᱫᱟᱭ, ᱡᱩᱣᱟᱹᱱ ᱠᱚᱣᱟᱜ ᱢᱚᱱᱮᱨᱮ ᱵᱷᱟᱨᱚᱛ ᱫᱤᱥᱚᱢ ᱨᱮ ᱟᱹᱫᱤᱢ ᱠᱚᱣᱟᱜ ᱱᱟᱜᱟᱢ ᱠᱷᱚᱸᱫᱽᱨᱚᱸᱫᱽ ᱨᱮᱭᱟᱜ ᱨᱟᱹᱥᱠᱟᱹ ᱜᱮ ᱚᱱᱟᱛᱮ ᱵᱟᱹᱱᱩᱜᱼᱟ᱾ ᱟᱵᱚ ᱪᱮᱛᱟᱱ ᱨᱮ ᱫᱤᱱᱟᱹᱢ ᱫᱤᱱ ᱦᱩᱭ ᱦᱤᱡᱩᱜ ᱠᱟᱱ ᱨᱚᱰᱚᱡ ᱠᱚᱪᱞᱚᱱ ᱱᱟᱦᱟᱪᱟᱨ ᱧᱩᱛᱩᱢᱟᱱ ᱨᱟᱢᱟ ᱛᱮ, ᱨᱚᱰᱚᱡ ᱠᱚᱪᱞᱚᱱ, ᱱᱚᱣᱟ ᱫᱚ ᱦᱩᱭᱩᱜ ᱠᱟᱱᱟ ᱥᱚᱥᱱᱚᱜ ᱨᱮᱱᱟᱜ ᱨᱟᱢᱟ᱾ ᱨᱚᱰᱚᱡ ᱠᱚᱪᱞᱚᱱ ᱱᱟᱦᱟᱪᱟᱨ ᱧᱩᱛᱩᱢᱟᱱ ᱨᱟᱢᱟ ᱛᱮ ᱨᱟᱵᱚᱲ ᱡᱟᱨᱠᱷᱟ ᱞᱮᱠᱟᱱ ᱦᱚᱲᱢᱚ ᱨᱮ ᱨᱟᱥᱴᱨᱚ ᱪᱮᱫ ᱮ ᱪᱤᱠᱟᱹ ᱠᱮᱫᱟ? ᱡᱚᱲᱫᱮ ᱟᱵᱚᱱ ᱠᱟᱱᱟ ᱮᱱᱴᱤᱥᱮᱯᱴᱤᱠ ᱢᱚᱞᱚᱢ, ᱢᱟᱱᱮ ᱢᱤᱫ ᱪᱩᱨᱩᱡ ᱜᱟᱱ ᱟᱹᱭᱫᱟᱹᱨ, ᱦᱚᱯᱚᱱ ᱦᱚᱯᱚᱱ ᱡᱟᱦᱟᱱᱟᱜ ᱮ ᱮᱢᱟᱫ ᱢᱮᱭᱟ, ᱚᱱᱟ ᱦᱚᱸ ᱡᱚᱛᱱᱚ ᱠᱟᱛᱮ ᱫᱚ ᱵᱟᱝ᱾ ᱚᱱᱮ ᱡᱚᱲᱫᱮ ᱡᱟᱦᱟᱸ ᱴᱷᱮᱱ ᱟᱹᱣᱦᱟᱹ ᱜᱮ ᱵᱟᱠᱚ ᱞᱟᱴᱷᱟ ᱜᱚᱫ ᱠᱟᱜᱼᱟ ᱥᱮ, ᱚᱱᱟ ᱡᱮᱨᱮᱲ ᱯᱚᱛᱟᱣ ᱫᱚ ᱵᱟᱝ, ᱚᱡᱚᱜ ᱢᱮᱥᱟ ᱫᱚ ᱵᱟᱝ, ᱡᱟᱦᱟᱸ ᱞᱮᱠᱟᱧ ᱞᱟᱴᱷᱟ ᱟᱫ ᱢᱮᱭᱟ, ᱱᱚᱣᱟ ᱫᱚ ᱡᱚᱲᱫᱮ ᱠᱚ ᱢᱮᱛᱟᱜᱼᱟ᱾ ᱱᱚᱣᱟ ᱡᱚᱲᱫᱮ ᱥᱚᱵᱫᱚ ᱫᱚ ᱟᱹᱰᱤ ᱥᱚᱪᱮᱛᱚᱱ ᱵᱷᱟᱵᱽᱛᱮ ᱱᱚᱰᱮ ᱯᱨᱚᱭᱳᱜᱽ ᱠᱟᱱᱟ᱾ ᱚᱱᱠᱟ ᱦᱚᱯᱚᱱ ᱧᱚᱜ ᱡᱟᱦᱟᱱᱟᱜ ᱟᱹᱣᱦᱟᱹ ᱜᱮ ᱮᱢ ᱜᱚᱫ ᱠᱟᱜ ᱢᱮᱭᱟᱭ᱾ ᱟᱵᱚ ᱥᱟᱱᱛᱟᱲ ᱦᱚᱲ ᱤᱱᱟᱹ ᱞᱟᱠᱚᱵ ᱠᱟᱛᱮ ᱜᱮ ᱟᱹᱰᱤ ᱢᱚᱡᱽ ᱵᱚᱱ ᱵᱩᱡᱽ ᱜᱚᱫ ᱠᱟᱜ ᱠᱟᱱᱟ᱾ ᱪᱩᱨᱩᱡ ᱞᱮᱠᱟᱜᱮ ᱞᱮᱫᱟᱭ, ᱡᱟᱦᱟᱸ ᱫᱚ ᱢᱤᱫᱴᱟᱝ ᱫᱤᱥᱚᱢ ᱨᱮᱱ ᱟᱹᱫ ᱵᱩᱱᱤᱭᱟᱹᱫ ᱢᱟᱹᱱᱢᱤ ᱥᱮ ᱢᱟᱹᱞᱤᱠ ᱴᱷᱮᱱ ᱫᱚ ᱢᱤᱫ ᱪᱩᱨᱩᱡ ᱞᱮᱠᱟᱜᱮ᱾ ᱱᱚᱰᱮ ᱡᱚᱲᱫᱮ ᱟᱹᱲᱟᱹ ᱫᱚ ᱥᱚᱪᱮᱛᱚᱱ ᱵᱷᱟᱵᱽ ᱛᱮᱜᱮ ᱵᱮᱣᱦᱟᱨ ᱟᱠᱟᱱᱟ᱾ ᱟᱵᱚ ᱦᱚᱲᱢᱚ ᱨᱮ ᱚᱡᱚᱜ ᱡᱚᱝ ᱡᱤᱱᱤᱥ ᱠᱚ ᱡᱩᱫᱤ ᱡᱚᱛᱚᱱ ᱥᱟᱺᱦᱤᱡ ᱵᱟᱵᱚᱱ ᱞᱟᱜᱟᱣᱟ, ᱚᱸᱰᱮ ᱫᱚᱠᱚ ᱢᱮᱱᱟ ᱡᱚᱲᱫᱮ ᱠᱟᱣᱱᱟᱭ᱾ ᱚᱱᱟᱜᱮ ᱨᱟᱥᱴᱨᱚ ᱡᱟᱦᱟᱸ ᱢᱤᱫ ᱪᱩᱨᱩᱡ ᱜᱟᱱ ᱟᱹᱭᱫᱟᱹᱨ ᱥᱮ ᱮᱱᱴᱤᱥᱮᱯᱴᱤᱠ ᱢᱚᱞᱚᱢᱮ ᱮᱢᱚᱜ ᱠᱟᱱᱟ, ᱚᱱᱟ ᱫᱚ ᱠᱩᱥᱤ ᱢᱚᱱᱮ ᱛᱮᱫᱚ ᱵᱟᱝ᱾ ᱚᱱᱟ ᱛᱮᱜᱮ ᱯᱨᱚᱥᱟᱥᱚᱱ ᱯᱟᱦᱴᱟ ᱠᱷᱚᱱ ᱚᱱᱟ ᱟᱹᱱ ᱠᱚᱨᱮᱱᱟᱜ ᱥᱚᱴᱷᱤᱠ ᱵᱮᱣᱦᱟᱨ ᱜᱮ ᱵᱟᱝ ᱦᱩᱭ ᱟᱠᱟᱱᱟ᱾ ᱟᱨ ᱟᱵᱚᱣᱟᱜ ᱦᱚᱲᱢᱚ ᱡᱟᱨᱠᱷᱟᱨ, ᱦᱚᱲᱢᱚ ᱨᱟᱵᱚᱲ ᱨᱟᱢᱟᱛᱮ ᱟᱞᱚ ᱠᱷᱟᱞᱚᱜ ᱢᱟ, ᱚᱱᱟᱛᱮ ᱢᱮᱲᱦᱮᱫ ᱞᱮᱠᱟ ᱠᱮᱴᱮᱡ ᱡᱟᱢᱟ ᱥᱮ ᱟᱹᱱ ᱠᱚᱭ ᱵᱮᱱᱟᱣ ᱟᱠᱟᱫ ᱵᱚᱱᱟ᱾ ᱡᱮᱞᱮᱠᱟ 1989 ᱥᱟᱞ ᱨᱮᱱᱟᱜ ᱮᱴᱨᱚᱥᱤᱴᱤ ᱮᱠᱴ, ᱯᱮᱥᱟ ᱮᱠᱴ, ᱮᱢᱟᱱ ᱱᱚᱝᱠᱟᱱᱟᱜ ᱟᱹᱱ᱾ ᱮᱱᱦᱚᱸ ᱫᱤᱱᱟᱹᱢ ᱜᱮ ᱟᱵᱚᱱ ᱪᱮᱛᱟᱱ ᱨᱚᱰᱚᱡ ᱠᱚᱪᱞᱚᱱ, ᱱᱟᱦᱟᱪᱟᱨ, ᱩᱪᱪᱷᱮᱫ ᱞᱮᱛᱟᱲ ᱜᱮ ᱪᱟᱞᱟᱜ ᱠᱟᱱᱟ᱾ ᱟᱹᱱ ᱠᱚᱫᱚ ᱚᱞᱚᱝᱠᱟᱨ ᱢᱮᱱᱮᱫ ᱢᱟᱞᱟ ᱢᱩᱫᱟᱹᱢ ᱞᱮᱠᱟ ᱠᱚ ᱦᱚᱨᱚᱜ ᱟᱠᱟᱣᱟᱫ ᱵᱚᱱᱟ᱾ ᱪᱮᱫ ᱞᱮᱠᱟᱱ ᱵᱷᱟᱵᱽᱱᱟ! ᱱᱚᱣᱟ ᱠᱚᱫᱚ ᱢᱤᱫᱴᱟᱝ ᱚᱞᱚᱝᱠᱟᱨ ᱠᱟᱱᱟ᱾ ᱱᱚᱣᱟ ᱫᱚ ᱠᱟᱡᱮᱨ ᱠᱟᱡᱽ ᱫᱚ ᱵᱟᱝ ᱠᱟᱱᱟ, ᱠᱟᱹᱢᱤ ᱨᱮᱱᱟᱜ ᱫᱚ ᱵᱟᱝ ᱠᱟᱱᱟ᱾ ᱢᱮᱱᱠᱷᱟᱱ ᱚᱱᱚᱬᱦᱤᱭᱟᱹ ᱠᱤᱱᱛᱩ ᱱᱚᱝᱠᱟ ᱥᱚᱡᱷᱮ ᱢᱚᱡᱷᱮ ᱫᱚ ᱵᱟᱭ ᱯᱨᱚᱠᱟᱥ ᱞᱮᱫᱟ᱾ ᱛᱤᱱᱟᱹᱜ ᱠᱟᱭᱫᱟ ᱠᱟᱛᱮ ᱱᱚᱣᱟ ᱠᱟᱛᱷᱟᱭ ᱢᱮᱱ ᱠᱮᱫᱟ᱾ ᱦᱚᱸᱜᱼᱚᱭ ᱮᱠᱫᱚᱢ ᱢᱩᱪᱟᱹᱫ ᱨᱮ ᱞᱟᱹᱭᱫᱟ, ᱢᱮᱲᱦᱮᱫ ᱠᱮᱴᱮᱡ ᱡᱟᱢᱟ ᱮᱠᱴ᱾ ᱫᱟᱨᱩᱱ, ᱫᱟᱨᱩᱱ ᱠᱮᱴᱮᱡ ᱮᱠᱴ᱾ ᱢᱟᱱᱮ ᱮᱴᱨᱚᱥᱤᱴᱤ ᱮᱠᱴ ᱞᱟᱹᱭ ᱛᱚᱨᱟ ᱱᱚᱝᱠᱟ ᱜᱮ ᱵᱩᱡᱷᱟᱹᱜᱼᱟ ᱡᱮ ᱯᱟᱹᱭᱞᱟᱹ ᱮᱨᱮᱥᱴ ᱠᱚᱣᱟ ᱠᱚ, ᱱᱚᱱ ᱵᱮᱞᱮᱵᱮᱞ ᱫᱷᱟᱨᱟᱛᱮ ᱟᱢ ᱫᱚ ᱮᱨᱮᱥᱴ ᱢᱮᱭᱟᱭ ᱯᱟᱹᱭᱞᱟᱹ, ᱛᱟᱨᱯᱚᱨᱮ ᱵᱤᱪᱟᱹᱨ ᱦᱩᱭᱩᱜᱼᱟ᱾ ᱢᱮᱱᱠᱷᱟᱱ ᱤᱧᱟᱹᱜ ᱱᱚᱣᱟ ᱧᱮᱞ ᱨᱮ ᱢᱤᱫᱴᱟᱝ ᱦᱚᱸ ᱱᱚᱝᱠᱟᱱ ᱠᱟᱹᱢᱤ ᱟᱹᱣᱨᱤᱧ ᱧᱮᱞᱟ᱾ ᱱᱚᱣᱟ ᱫᱚ ᱦᱟᱦᱟᱲᱟ ᱮᱠᱴ ᱨᱮᱱᱟᱜ ᱦᱟᱦᱟᱲᱟ ᱱᱟᱜᱟᱢ ᱠᱟᱱᱟ᱾ ᱢᱮᱱᱠᱷᱟᱱ ᱚᱱᱚᱬᱦᱤᱭᱟᱹ ᱪᱮᱫ ᱞᱮᱠᱟ ᱠᱟᱛᱮ ᱱᱚᱣᱟᱭ ᱥᱟᱵ ᱨᱟᱠᱟᱵ ᱠᱮᱫᱟ, ᱦᱟᱦᱟᱲᱟ ᱜᱮ᱾